ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱛᱚ ᱵᱟᱹᱧ ᱞᱟᱹᱭ ᱞᱮᱠᱷᱟᱱ ᱦᱟᱸᱜ ᱵᱟᱯᱮ ᱵᱟᱲᱟᱭ ᱫᱟᱲᱮᱭᱟᱜᱼᱟ᱾ ᱛᱚ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱱᱚᱜᱼᱚᱭ ᱱᱟᱦᱟᱜ ᱢᱟᱱᱮ ᱫᱟᱨᱟᱭ ᱠᱟᱱ ᱠᱨᱤᱥ ᱵᱟᱹᱵᱩᱣᱟᱜ ᱵᱟᱨᱛᱷᱰᱮ ᱠᱷᱟᱹᱛᱤᱨ ᱱᱟᱦᱟᱜ ᱫᱚᱛᱚ ᱚᱰᱟᱨ ᱦᱩᱭ ᱞᱮᱱᱟ᱾ ᱚᱱᱟ ᱠᱷᱟᱹᱛᱤᱨ ᱱᱟᱦᱟᱜ ᱚᱱᱟ ᱫᱚᱛᱚ ᱫᱚ ᱢᱟᱱᱮ ᱱᱟᱦᱟᱜ ᱥᱟᱨᱴ ᱱᱟᱦᱟᱜ ᱚᱱᱟ ᱫᱚ ᱥᱮᱴᱮᱨ ᱩᱛᱟᱹᱨ ᱟᱠᱟᱱᱟ᱾ ᱛᱚ ᱚᱱᱟ ᱥᱟᱨᱴ ᱫᱚ ᱦᱩᱭᱩᱜ ᱠᱟᱱᱟ ᱱᱟᱦᱟᱜ, ᱢᱟᱥᱮ ᱫᱮᱠᱷᱟᱣ ᱢᱮ᱾ ᱱᱚᱜᱼᱚᱭ ᱛᱟᱨᱟ, ᱱᱚᱜᱼᱚᱭ ᱛᱟᱨᱟ ᱚᱱᱟ ᱥᱟᱨᱴ ᱫᱚ ᱱᱟᱦᱟᱜ, ᱱᱚᱣᱟ ᱥᱟᱨᱴ ᱜᱮ ᱱᱟᱦᱟᱜ ᱢᱚᱜᱟᱣ ᱞᱮᱜᱼᱟ ᱢᱮᱥᱳ ᱠᱷᱚᱱ, ᱚᱱᱟ ᱜᱮ ᱯᱩᱨᱟᱹ ᱥᱮᱴᱮᱨ ᱩᱛᱟᱹᱨ ᱟᱠᱟᱱᱟ᱾ ᱚᱱᱟ ᱜᱮ ᱱᱟᱦᱟᱜ ᱛᱮᱦᱮᱧ ᱫᱚ ᱠᱟᱹᱡ ᱞᱮ ᱨᱟᱲᱟ ᱠᱟᱛᱮ ᱞᱮ ᱧᱮᱞᱟ᱾ ᱢᱟᱱᱮ ᱦᱚᱞᱟ ᱨᱮ ᱥᱮᱴᱮᱨ ᱟᱠᱟᱱᱟ ᱟᱹᱭᱩᱵ ᱨᱮ, ᱟᱫᱚ ᱧᱤᱫᱟᱹ ᱱᱟᱦᱟᱜ ᱫᱚ ᱵᱟᱞᱮ ᱨᱟᱲᱟ ᱞᱮᱜᱼᱟ, ᱟᱫᱚ ᱚᱱᱟ ᱠᱷᱟᱹᱛᱤᱨ ᱛᱮᱦᱮᱧ ᱥᱮᱛᱟᱜ ᱜᱮ ᱦᱟᱸᱜ ᱱᱚᱣᱟ ᱨᱟᱲᱟ ᱠᱟᱛᱮ ᱞᱮ ᱧᱮᱞᱟ᱾ ᱛᱚ ᱦᱩᱰᱤᱧᱚᱜ ᱠᱟᱱᱟ ᱥᱮ ᱢᱟᱨᱟᱝᱚᱜ ᱠᱟᱱᱟ ᱥᱮ ᱪᱮᱫ ᱪᱤᱠᱟᱹᱜ ᱠᱟᱱᱟ, ᱛᱚ ᱚᱱᱟ ᱥᱟᱨᱴ ᱜᱮᱵᱚᱱ ᱧᱮᱞ ᱧᱚᱜᱟ᱾ ᱛᱚ ᱡᱩᱫᱤ ᱥᱮᱬᱟᱜ ᱠᱷᱟᱱ ᱦᱟᱸᱜ ᱵᱚᱱ ᱨᱤᱴᱟᱨᱱ ᱨᱩᱣᱟᱹᱲᱟ, ᱟᱨ ᱦᱩᱰᱤᱧᱚᱜ ᱠᱷᱟᱱ ᱵᱚᱱ ᱚᱱᱟ ᱦᱚᱸᱵᱚᱱ ᱨᱤᱴᱟᱨᱱ ᱨᱩᱣᱟᱹᱲᱟ, ᱟᱨ ᱡᱩᱫᱤ ᱴᱷᱤᱠ ᱢᱟᱯ ᱨᱮᱱᱟᱜ ᱦᱩᱭᱩᱜᱼᱟ, ᱛᱟᱦᱚᱞᱮ ᱚᱱᱟ ᱫᱚ ᱦᱟᱸᱜ ᱵᱚᱱ ᱫᱚᱦᱚᱭᱟ ᱢᱮᱱᱛᱮ ᱵᱚᱱ ᱟᱥᱟ ᱟᱠᱟᱫᱼᱟ᱾ ᱚᱱᱟ ᱠᱷᱟᱹᱛᱤᱨ ᱦᱟᱸᱜ ᱛᱮᱦᱮᱧ ᱵᱚᱱ ᱧᱮᱞ ᱧᱚᱜᱮᱜᱼᱟ᱾ ᱛᱚ ᱚᱠᱟ ᱞᱮᱠᱟᱱ ᱦᱟᱸᱜ ᱥᱟᱨᱴ ᱠᱟᱱᱟ ᱵᱚᱱ ᱧᱮᱞ ᱧᱚᱜ ᱞᱮᱜᱮ᱾ ᱛᱚᱵᱮ ᱴᱷᱤᱠ ᱜᱮᱭᱟ, ᱚᱱᱟ ᱠᱟᱹᱡ ᱢᱟ ᱨᱟᱲᱟᱭ ᱛᱟᱵᱚᱱ ᱢᱮ, ᱚᱠᱟ ᱞᱮᱠᱟᱱᱟᱜ ᱠᱟᱱᱟ᱾ ᱢᱟ᱾ ᱮ ᱵᱤᱴᱤ, ᱢᱟ ᱟᱢ ᱦᱚᱸ ᱱᱚᱛᱮ ᱢᱮ, ᱢᱟ ᱧᱮᱞᱟᱵᱚᱱ ᱚᱠᱟ ᱞᱮᱠᱟᱱ ᱥᱟᱨᱴ ᱠᱟᱱᱟ ᱠᱨᱤᱥ ᱵᱟᱹᱵᱩᱣᱟᱜ᱾ ᱟᱹᱰᱤ ᱫᱤᱱ ᱯᱚᱨᱮ ᱱᱟᱦᱟᱜ ᱵᱚᱱ, ᱢᱟᱱᱮ ᱵᱟᱨᱛᱷᱰᱮ ᱠᱷᱟᱹᱛᱤᱨ ᱱᱟᱦᱟᱜ ᱵᱚᱱ ᱢᱚᱜᱟᱣ ᱟᱠᱟᱫᱼᱟ, ᱜᱟᱱᱚᱜ ᱠᱟᱱᱟ ᱥᱮ ᱵᱟᱝ ᱜᱟᱱᱚᱜᱼᱟ, ᱵᱚᱱ ᱧᱮᱞ ᱧᱚᱜ ᱞᱮᱜᱮ᱾ ᱛᱚ ᱱᱚᱜᱼᱚᱭ ᱱᱟᱦᱟᱜ ᱯᱩᱨᱟᱹ ᱥᱤᱞ ᱫᱚᱭ ᱨᱟᱲᱟ ᱤᱫᱤ ᱠᱮᱜᱼᱟ ᱱᱟᱦᱟᱜ, ᱪᱮᱛᱟᱱ ᱥᱤᱞᱮ ᱨᱟᱲᱟ ᱠᱮᱜᱼᱟ, ᱤᱱᱟᱹ ᱯᱚᱨᱮ ᱵᱷᱤᱛᱤᱨ ᱥᱤᱞ ᱱᱟᱦᱟᱜ ᱱᱚᱜᱼᱚᱭ ᱟᱨᱦᱚᱸᱭ ᱨᱟᱲᱟ ᱤᱫᱤ ᱠᱮᱜᱼᱟ ᱱᱟᱦᱟᱜ ᱦᱟᱱᱮ᱾ ᱛᱚ ᱱᱚᱜᱼᱚᱭ ᱛᱟᱨᱟ᱾ ᱪᱮᱞᱮ, ᱚᱠᱟ ᱞᱮᱠᱟ ᱠᱚᱱᱟ ᱥᱟᱵ, ᱚᱠᱟ ᱞᱮᱠᱟ ᱵᱮᱥ ᱵᱩᱡᱷᱟᱹᱜ ᱠᱟᱱᱟ ᱥᱮ? ᱮᱱᱛᱮᱫ ᱡᱟᱦᱟᱸ ᱧᱮᱞᱚᱜ ᱠᱟᱱ ᱛᱟᱦᱮᱸᱫ, ᱢᱟᱱᱮ ᱚᱰᱟᱨ ᱥᱚᱢᱚᱭ ᱚᱱᱠᱟ ᱜᱮ ᱧᱮᱞᱚᱜ ᱠᱟᱱᱟ ᱥᱮ ᱡᱩᱫᱟᱹ ᱜᱮ ᱧᱮᱞᱚᱜ ᱠᱟᱱᱟ? ᱠᱚᱱᱟ ᱠᱚ ᱪᱮᱦᱨᱟ ᱵᱩᱡᱷᱟᱹᱜ ᱠᱟᱱᱟ ᱥᱮ ᱵᱟᱝᱟ, ᱥᱮ ᱪᱮᱫ ᱞᱮᱠᱟ ᱵᱩᱡᱷᱟᱹᱜ ᱠᱟᱱᱟ? ᱢᱟᱥᱮ ᱞᱟᱹᱭ ᱛᱟᱵᱚᱱ ᱯᱮ᱾ ᱢᱟᱱᱮ ᱦᱩᱭᱩᱜ ᱠᱟᱱ ᱞᱮᱠᱟ ᱜᱮ ᱦᱟᱸᱜ ᱧᱮᱞᱚᱜ ᱠᱟᱱᱟ ᱵᱟᱝ ᱚᱱᱩᱢᱟᱱ ᱛᱮ᱾ ᱛᱚ ᱠᱟᱹᱡ ᱵᱚᱱ ᱦᱚᱨᱚᱜ ᱧᱚᱜ ᱦᱚᱪᱚᱭᱮᱭᱟ ᱥᱮ ᱚᱠᱟ ᱞᱮᱠᱟ? ᱦᱚᱨᱚᱜ ᱠᱟᱛᱮ ᱵᱚᱱ ᱧᱮᱞ ᱩᱛᱟᱹᱨ ᱦᱚᱪᱚᱭᱮᱭᱟ, ᱟᱵᱚ ᱦᱚᱸᱵᱚᱱ ᱤᱱᱟᱹ ᱠᱷᱟᱱ ᱵᱚᱱ ᱠᱚᱱᱯᱷᱟᱨᱢᱚᱜᱼᱟ ᱡᱮ ᱵᱟᱝᱟ ᱴᱷᱤᱠ ᱜᱮᱭᱟ ᱢᱮᱱᱛᱮ᱾ ᱛᱷᱚᱲᱟ ᱥᱟ ᱠᱟᱴᱤᱫᱮᱞᱮ ᱦᱤᱡᱩᱜ᱾ ᱥᱮᱬᱟᱭᱮᱱᱟ᱾ ᱮᱱ ᱨᱮᱦᱚᱸ ᱜᱟᱱᱚᱜᱼᱟ, ᱠᱟᱞᱚᱢ ᱠᱚ ᱥᱮᱱ ᱨᱮᱦᱚᱸ᱾ ᱛᱚ ᱱᱚᱜᱼᱚ ᱱᱚᱣᱟ ᱫᱚ ᱱᱟᱦᱟᱜ ᱯᱟᱹᱪᱷᱞᱟᱹ ᱫᱚ ᱱᱟᱦᱟᱜ ᱨᱚᱵᱚᱞ ᱠᱟᱱᱟ ᱱᱟᱦᱟᱜ᱾ ᱟᱫᱚ ᱜᱤᱫᱽᱨᱟᱹ ᱠᱚᱫᱚ ᱱᱟᱦᱟᱜ ᱠᱟᱹᱡ ᱨᱚᱵᱚᱞ ᱧᱚᱜᱟᱜ ᱠᱷᱟᱱ ᱫᱚ ᱪᱤᱠᱟᱹᱜᱼᱟ, ᱢᱟᱱᱮ ᱩᱱᱠᱩᱣᱟᱜ ᱫᱚ ᱢᱟᱯ ᱫᱚ ᱚᱴᱳᱢᱮᱴᱤᱠ ᱦᱩᱭᱩᱜᱼᱟ, ᱚᱱᱟ ᱨᱚᱵᱚᱞ ᱛᱮᱜᱮ ᱯᱩᱨᱟᱹ ᱦᱩᱭᱩᱜᱼᱟ᱾ ᱛᱚ ᱢᱟᱥᱮ ᱢᱟᱥᱮ ᱚᱠᱟ ᱞᱮᱠᱟ ᱢᱟᱯ ᱪᱮᱛᱟᱱ ᱢᱟᱯ ᱛᱮ ᱦᱩᱭᱩᱜ ᱠᱟᱱᱟ ᱛᱚ? ᱦᱮᱸ᱾ ᱛᱚ ᱟᱫᱚ ᱱᱤᱛᱚᱜ ᱢᱟ ᱱᱚᱣᱟ ᱥᱟᱨᱴ ᱯᱟᱹᱨᱤ, ᱱᱚᱣᱟ ᱥᱟᱨᱴ ᱯᱟᱹᱨᱤ ᱚᱠᱟ ᱞᱮᱠᱟ? ᱢᱟ ᱦᱟᱱᱮ ᱧᱩᱨᱮᱱ ᱫᱚ ᱟᱨᱦᱚᱸ ᱪᱮᱫ ᱫᱚᱛᱚ ᱠᱚ ᱥᱮᱴ ᱵᱷᱤᱛᱤᱨ ᱨᱮ ᱱᱚᱣᱟ ᱫᱚ ᱱᱚᱜᱼᱚ ᱱᱚᱝᱠᱟᱱᱟᱜ ᱥᱮᱴ ᱱᱟᱦᱟᱜ ᱢᱮᱱᱟᱜᱼᱟ, ᱢᱟᱱᱮ ᱫᱚᱛᱚ ᱵᱷᱤᱛᱤᱨ ᱨᱮ ᱟᱨᱦᱚᱸ ᱜᱮᱧᱡᱤ ᱢᱮᱱᱟᱜᱼᱟ᱾ ᱱᱚᱣᱟ ᱫᱚ ᱯᱩᱨᱟᱹ ᱥᱴᱟᱭᱞᱤᱥᱴ ᱜᱮᱧᱡᱤ ᱠᱟᱱᱟ ᱱᱟᱦᱟᱜ᱾ ᱱᱚᱜᱼᱚᱭ ᱯᱩᱨᱟᱹ ᱟᱹᱰᱤ ᱪᱚᱨᱚᱠ, ᱥᱟᱵ ᱦᱚᱸ ᱵᱮᱥ ᱵᱩᱡᱷᱟᱹᱜ ᱠᱟᱱᱟ᱾ ᱟᱨ ᱱᱚᱣᱟ ᱥᱟᱨᱴ ᱦᱚᱸ ᱱᱚᱜᱼᱚᱭ ᱤᱧ ᱥᱟᱵ ᱠᱮᱜᱼᱟ ᱱᱟᱦᱟᱜ, ᱤᱧ ᱯᱩᱨᱟᱹ ᱵᱮᱥ ᱜᱤᱧ ᱵᱩᱡᱷᱟᱹᱣᱮᱜᱼᱟ᱾ ᱛᱚ ᱱᱤᱛ ᱠᱟᱹᱡ ᱵᱚᱱ ᱦᱚᱨᱚᱜ ᱧᱚᱜ ᱦᱚᱪᱚᱭᱮᱭᱟ, ᱦᱚᱨᱚᱜ ᱧᱚᱜ᱾ ᱢᱟᱥᱮ ᱠᱨᱤᱥ ᱵᱟᱹᱵᱩ, ᱦᱚᱨᱚᱜ ᱧᱚᱜ ᱢᱮ᱾ ᱫᱚᱛᱚ ᱛᱩᱫ ᱢᱮ ᱟᱨ ᱦᱚᱨᱚᱜ ᱧᱚᱜ ᱢᱮ᱾ ᱦᱚᱸ, ᱱᱚᱣᱟ ᱦᱚᱨᱚᱜᱟ᱾ ᱛᱚᱵᱮ ᱛᱚ ᱯᱩᱨᱟᱹ ᱯᱷᱤᱴᱤᱝ ᱯᱷᱟᱴᱟᱝ ᱠᱟᱛᱮ ᱵᱚᱱ ᱧᱮᱞᱮᱭᱟ ᱥᱮ᱾ ᱵᱚᱱ ᱧᱮᱞ ᱦᱚᱪᱚᱭ ᱠᱚᱣᱟ ᱥᱮ᱾ ᱵᱟᱨᱛᱷᱰᱮ ᱵᱚᱱ ᱦᱚᱨᱚᱜ ᱩᱛᱟᱹᱨᱟ᱾ ᱱᱤᱛ ᱫᱚ ᱪᱮᱛᱟᱱ ᱨᱮᱦᱚᱸ ᱱᱚᱝᱠᱟ ᱛᱮᱦᱚᱸ ᱦᱚᱨᱚᱜ ᱮᱢ, ᱫᱮᱭᱟ ᱥᱮᱱ ᱛᱮᱦᱚᱸ ᱢᱟᱯ ᱧᱚᱜ ᱢᱮ ᱢᱟ᱾ ᱯᱩᱨᱟᱹ ᱴᱷᱤᱠ ᱜᱮᱭᱟ ᱵᱟ? ᱟᱨ ᱱᱟᱣᱟ ᱦᱚᱸ ᱢᱟᱥᱮ᱾ ଏଇଟା ଖାଲି ଟ୍ରାଏ କର, ଏଇଟା ଖାଲି। ᱦᱳᱭ, ଏଇଟା ଥରେ ଟ୍ରାଏ କରିକି ଦେଖିବା କେମିତି ହେଉଛି। ᱛᱚ ᱱᱚᱜᱼᱚᱭ ᱱᱟ ᱚᱱᱟ ᱠᱷᱟᱹᱛᱤᱨ ᱱᱟᱜ ᱯᱩᱨᱟᱹ ᱵᱚᱴᱚᱢ ᱠᱚ ᱱᱟᱜ ᱨᱟᱲᱟ ᱤᱫᱤᱭᱮᱫᱼᱟ ᱱᱟᱜ᱾ ᱨᱤᱭᱟ ᱢᱟᱢᱟ ᱫᱚ ᱤᱭᱟᱹ ᱨᱮᱵᱚᱱ ᱠᱤᱨᱤᱧᱟᱭᱟ, ᱵᱷᱟᱹᱞᱤᱭᱟᱹ ᱯᱟᱛᱟ ᱨᱮ᱾ ᱛᱚ ᱱᱚᱜᱼᱚᱭ ᱯᱩᱨᱟᱹ ᱱᱟᱜ ᱮ ᱡᱚᱠᱷᱟ ᱩᱛᱟᱹᱨ ᱠᱮᱜᱼᱟ ᱱᱟᱜ᱾ ᱮᱭᱟ, ᱯᱩᱨᱟᱹ ᱡᱟᱦᱟᱸ ᱢᱮᱥᱳ ᱨᱮ ᱡᱟᱦᱟᱸᱧ ᱧᱮᱞ ᱞᱮᱜᱼᱟ ᱥᱴᱟᱭᱤᱞ, ᱯᱩᱨᱟᱹ ᱚᱱᱠᱟ ᱜᱤᱧ ᱧᱮᱞ ᱠᱮᱫ ᱫᱚ, ᱦᱮᱸ᱾ ᱟᱨ ᱡᱟᱦᱟᱸ ᱢᱟᱱᱮ ᱱᱚᱝᱠᱟ ᱧᱮᱞᱚᱜ ᱠᱟᱱᱟ, ᱮᱥᱮᱞ ᱜᱤᱫᱽᱨᱟᱹ ᱫᱚ ᱱᱚᱣᱟ ᱫᱚᱛᱚ ᱥᱟᱞᱟᱜ ᱫᱚ ᱯᱩᱨᱟᱹ ᱯᱷᱩᱞ ᱢᱮᱪ᱾ ᱯᱩᱨᱟᱹᱧ ᱠᱩᱥᱤ ᱩᱛᱟᱹᱨ ᱟᱱᱟ᱾ ᱚᱛᱮ ᱢᱟ ᱟᱢᱟᱭᱳᱭ ᱞᱟᱹᱭᱮᱜᱼᱟ, ᱛᱩᱫ ᱢᱮ, ᱚᱱᱟ ᱵᱟᱨᱛᱷᱰᱮ ᱦᱤᱞᱳᱜ ᱵᱮᱥ ᱴᱷᱤᱠ ᱫᱚ ᱱᱟᱦᱟᱜ ᱦᱚᱨᱚᱜᱽ ᱢᱮ᱾ ᱱᱚᱣᱟ ᱫᱚ ᱠᱮᱵᱚᱞ ᱵᱚᱱ ᱵᱤᱰᱟᱹᱣ ᱠᱮᱜᱼᱟ, ᱴᱨᱟᱭ ᱠᱮᱜᱼᱟ, ᱦᱮᱞᱟ ᱜᱟᱱᱚᱜ ᱠᱟᱱᱟ ᱥᱮ ᱵᱟᱝᱟ᱾ ᱛᱚ ᱯᱩᱨᱟᱹ ᱜᱟᱱᱚᱜ ᱠᱟᱱ ᱜᱮᱭᱟ᱾ ᱛᱚ ᱱᱚᱜᱼᱚ ᱱᱚᱝᱠᱟ ᱱᱟᱦᱟᱜ ᱯᱩᱨᱟᱹ ᱤᱧ ᱦᱚᱸ ᱠᱚᱱᱟ ᱠᱚ ᱥᱟᱵ ᱠᱟᱛᱮ ᱧᱮᱞ ᱠᱮᱜᱼᱟ, ᱯᱩᱨᱟᱹ ᱴᱷᱤᱠ ᱜᱮᱭᱟ᱾ ᱢᱟᱱᱮ ᱡᱟᱦᱟᱸ ᱢᱳᱵᱟᱭᱤᱞ ᱨᱮ ᱧᱮᱞ ᱠᱟᱛᱮ ᱚᱰᱟᱨ ᱞᱮᱱᱟ, ᱯᱩᱨᱟᱹ ᱚᱱᱠᱟ ᱜᱮ ᱩᱛᱟᱹᱨ ᱦᱮᱡ ᱩᱛᱟᱹᱨ ᱟᱠᱟᱱᱟ᱾ ᱛᱚ ᱱᱚᱜᱼᱚ ᱱᱚᱝᱠᱟ ᱱᱟᱦᱟᱜ ᱠᱨᱤᱥ ᱵᱟᱹᱵᱩᱣᱟᱜ ᱫᱚᱛᱚ ᱫᱚ ᱦᱟᱸᱜ ᱚᱰᱟᱨ ᱦᱩᱭ ᱠᱟᱱᱟ ᱦᱟᱸᱜ ᱵᱟᱨᱛᱷᱰᱮ ᱠᱷᱟᱹᱛᱤᱨ ᱱᱟᱦᱟᱜ᱾ ᱚᱱᱟ ᱵᱟᱨᱛᱷᱰᱮ ᱛᱟᱹᱨᱤᱠᱷ ᱫᱚ ᱱᱟᱦᱟᱜ ᱦᱩᱭᱩᱜ ᱠᱟᱱᱟ 29 ᱮᱯᱨᱤᱞ ᱱᱟᱦᱟᱜ ᱯᱟᱲᱟᱜ ᱠᱟᱱᱟ ᱱᱟᱦᱟᱜ᱾ ᱱᱚᱜᱼᱚᱭ ᱱᱟᱦᱟᱜ ᱟᱨ ᱠᱤᱪᱷᱩ ᱫᱤᱱ ᱠᱷᱟᱱ ᱜᱮ ᱥᱮᱴᱮᱨᱚᱜ ᱠᱟᱱᱟ, ᱮᱱ ᱦᱤᱞᱳᱜ ᱜᱮ ᱱᱟᱦᱟᱜ ᱵᱟᱨᱛᱷᱰᱮ ᱫᱚ ᱦᱟᱸᱜ ᱵᱚᱱ ᱯᱟᱞᱚᱱ ᱛᱟᱭᱟ ᱱᱟᱦᱟᱜ᱾ ᱟᱫᱚ ᱡᱟᱣ ᱞᱮᱠᱟ ᱫᱷᱩᱢᱫᱷᱟᱢ ᱫᱚ ᱱᱟᱦᱟᱜ ᱱᱤᱭᱟᱹ ᱫᱷᱟᱣ ᱫᱚ ᱱᱟᱦᱟᱜ ᱵᱟᱵᱚᱱ ᱯᱟᱞᱚᱱ ᱫᱟᱲᱮᱭᱟᱜᱼᱟ, ᱪᱮᱫᱟᱜ ᱥᱮ ᱟᱞᱮ ᱟᱹᱛᱩ ᱨᱮ ᱠᱤᱪᱷᱩ ᱡᱷᱟᱢᱮᱞᱟ, ᱢᱟᱱᱮ ᱥᱚᱢᱚᱥᱥᱟ, ᱢᱟᱱᱮ ᱦᱚᱲ ᱠᱚ ᱠᱤᱪᱷᱩ ᱠᱚ ᱜᱚᱡ ᱧᱚᱜ ᱟᱠᱟᱱᱟ᱾ ᱟᱫᱚ ᱩᱱᱠᱩ ᱠᱷᱟᱹᱛᱤᱨ ᱜᱮ ᱱᱟᱦᱟᱜ ᱟᱞᱮ ᱡᱟᱣ ᱠᱚᱫᱚ ᱱᱟᱦᱟᱜ ᱰᱤᱡᱮ ᱠᱚ ᱢᱟᱹᱭᱤᱠ ᱠᱚ ᱪᱟᱹᱞᱩ ᱠᱟᱛᱮ ᱞᱮ ᱢᱤᱫᱴᱤᱡ ᱞᱮ ᱯᱟᱞᱚᱱ ᱛᱟᱦᱮᱸᱫ᱾ ᱛᱚ ᱩᱱ ᱫᱚ ᱢᱟᱹᱭᱤᱠ ᱯᱷᱟᱹᱭᱤᱠ ᱠᱚᱫᱚ ᱵᱟᱝᱟ, ᱥᱤᱢᱯᱩᱞ ᱧᱚᱜ ᱛᱮᱜᱮ ᱵᱚᱱ ᱠᱚᱨᱟᱣ ᱡᱮᱱᱛᱤ, ᱵᱟᱠᱷᱟᱱ ᱦᱟᱱᱛᱮ ᱫᱚᱠᱚ ᱜᱚᱡ ᱜᱩᱨ ᱠᱟᱱᱟ, ᱱᱟᱛᱮ ᱫᱚᱵᱚᱱ ᱨᱟᱹᱥᱠᱟᱹᱭᱮᱫᱼᱟ᱾ ᱚᱱᱟ ᱡᱤᱱᱤᱥ ᱱᱟᱦᱟᱜ ᱢᱤᱫᱴᱤᱡ ᱢᱚᱱᱮ ᱨᱮ ᱚᱠᱟ ᱞᱮᱠᱟ ᱪᱚ ᱱᱟᱦᱟᱜ ᱵᱩᱡᱷᱟᱹᱜᱼᱟ, ᱡᱷᱚᱛᱚ ᱦᱚᱲᱟᱜ ᱢᱚᱱᱮ ᱨᱮᱢᱟ ᱥᱚᱢᱟᱱ ᱵᱟᱝᱟ᱾ ᱚᱱᱟ ᱠᱷᱟᱹᱛᱤᱨ ᱟᱵᱚ ᱫᱚ ᱱᱤᱭᱟᱹ ᱫᱷᱟᱣ ᱫᱚ ᱠᱮᱵᱚᱞ ᱯᱞᱮᱱ ᱧᱚᱜ ᱜᱮ ᱦᱟᱸᱜ ᱵᱚᱱ ᱢᱟᱱᱟᱣᱟ ᱢᱮᱱ ᱞᱟᱹᱜᱤᱫ ᱱᱟᱦᱟᱜ ᱵᱚᱱ ᱟᱥᱟ ᱟᱠᱟᱫᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱧᱮᱞ ᱠᱟᱛᱮ ᱚᱠᱚᱭ ᱚᱠᱟ ᱞᱮᱠᱟ ᱯᱮ ᱵᱩᱡᱷᱟᱹᱣᱮᱫ ᱛᱟᱵᱚᱱᱟ, ᱠᱟᱹᱡ ᱠᱚᱢᱮᱱᱴ ᱧᱚᱜ ᱛᱟᱵᱚᱱ ᱯᱮ᱾ ᱟᱨᱦᱚᱸ ᱱᱩᱭ ᱠᱨᱤᱥ ᱵᱟᱹᱵᱩᱣᱟᱜ ᱱᱟᱦᱟᱜ ᱵᱟᱨᱛᱷᱰᱮ ᱱᱟᱦᱟᱜ ᱯᱩᱨᱟᱹ 29 ᱱᱟᱦᱟᱜ ᱵᱚᱱ ᱢᱟᱱᱟᱣᱟ, ᱚᱱᱟ ᱵᱷᱤᱰᱤᱭᱳ ᱛᱟᱺᱜᱤ ᱨᱮ ᱛᱟᱦᱮᱱ ᱛᱟᱵᱚᱱ ᱯᱮ, ᱚᱠᱟ ᱞᱮᱠᱟ ᱱᱟᱦᱟᱜ ᱞᱮ ᱠᱚᱨᱟᱣᱮᱫᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾